ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨᱦᱚᱸ ᱱᱟᱣᱟ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱚᱥ ᱜᱨᱩᱯ ᱵᱞᱚᱜ ᱴᱮᱠ ᱪᱮᱱᱮᱞ ᱨᱮ᱾ ᱛᱚ ᱜᱟᱛᱮ ᱠᱚ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱜᱟᱛᱮ ᱠᱚ, ᱛᱮᱦᱮᱧ ᱫᱚᱵᱚᱱ ᱜᱟᱞᱢᱟᱨᱟᱜᱼᱟ, ᱛᱮᱦᱮᱧ ᱫᱚᱵᱚ ᱵᱷᱤᱰᱤᱭᱳ ᱨᱮᱵᱚᱱ ᱧᱮᱞᱟ ᱡᱮ ᱛᱷᱟᱢᱵᱱᱮᱞ ᱧᱮᱞ ᱠᱟᱛᱮ ᱜᱮ ᱠᱤᱪᱷᱩ ᱵᱟᱝ ᱠᱤᱪᱷᱩ ᱯᱟᱥᱮᱡ ᱵᱟᱝ ᱠᱤᱪᱷᱩ ᱵᱟᱝ ᱠᱤᱪᱷᱩ ᱯᱮ ᱵᱩᱡᱷᱟᱹᱣ ᱫᱟᱲᱮ ᱠᱟᱣᱫᱟ ᱜᱮᱭᱟ ᱯᱟᱥᱮᱡ᱾ ᱛᱚ ᱜᱟᱛᱮ ᱠᱚ, ᱛᱮᱦᱮᱧ ᱫᱚ ᱵᱚᱱ ᱧᱮᱞᱟ ᱥᱮᱵᱚᱱ ᱜᱟᱞᱢᱟᱨᱟᱜᱼᱟ ᱥᱮ ᱞᱟᱹᱭ ᱟᱵᱚᱱᱟ ᱡᱮ ᱱᱚᱜᱼᱚᱭ ᱡᱮ ᱢᱚᱧᱡᱩ ᱢᱩᱨᱢᱩ ᱨᱤᱯᱞᱮ ᱵᱷᱤᱰᱤᱭᱳᱭ ᱟᱹᱜᱩ ᱠᱮᱫ ᱛᱟᱵᱚᱱᱟ, ᱱᱚᱣᱟ ᱨᱤᱯᱞᱮ ᱵᱷᱤᱰᱤᱭᱳ ᱨᱮᱱᱟᱜ ᱨᱤᱯᱞᱮ ᱜᱮ ᱵᱚᱱ ᱮᱢ ᱨᱩᱣᱟᱹᱲᱟᱭᱟ ᱢᱚᱧᱡᱩ ᱢᱩᱨᱢᱩ᱾ ᱴᱷᱤᱠ ᱜᱮᱭᱟ ᱜᱟᱛᱮ ᱠᱚ, ᱟᱯᱮ ᱨᱮᱰᱤ ᱨᱮ ᱛᱟᱦᱮᱱ ᱯᱮ ᱟᱨ ᱵᱷᱤᱰᱤᱭᱳ ᱥᱠᱤᱯ ᱠᱟᱛᱮ ᱟᱞᱚᱯᱮ ᱫᱟᱹᱲ ᱛᱟᱵᱚᱱᱟ᱾ ᱟᱯᱮ ᱱᱚᱣᱟ ᱵᱷᱤᱰᱤᱭᱳ ᱧᱮᱞ ᱢᱩᱪᱟᱹᱫ ᱯᱮ, ᱛᱚᱵᱮ ᱜᱮᱯᱮ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱨᱮ ᱪᱮᱫ ᱢᱮᱱᱟᱜᱼᱟ ᱮᱦᱚᱵ ᱠᱷᱚᱱ ᱢᱩᱪᱟᱹᱫ ᱫᱷᱟᱹᱨᱤᱡ᱾ ᱴᱷᱤᱠ ᱜᱮᱭᱟ ᱜᱟᱛᱮ ᱠᱚ, ᱚᱱᱟᱜᱤᱧ ᱢᱮᱱᱟ᱾ ᱛᱟᱦᱞᱮ ᱪᱚᱞᱚ, ᱛᱟᱦᱞᱮ ᱚᱱᱟ ᱨᱤᱯᱞᱮ ᱵᱷᱤᱰᱤᱭᱳ ᱢᱚᱧᱡᱩ ᱢᱩᱨᱢᱩ ᱚᱠᱟᱭ ᱮᱢ ᱟᱠᱟᱱ ᱨᱤᱯᱞᱮ ᱵᱷᱤᱰᱤᱭᱳ, ᱛᱚ ᱚᱱᱟ ᱨᱤᱯᱞᱮ ᱵᱷᱤᱰᱤᱭᱳ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨᱮ ᱱᱟᱦᱟᱜ ᱵᱷᱤᱰᱤᱭᱳ ᱨᱮᱵᱚᱱ ᱜᱟᱞᱢᱟᱨᱟᱜᱼᱟ᱾ ᱦᱮᱸ, ᱟᱨ ᱚᱱᱟ ᱥᱟᱶᱛᱮ ᱠᱤᱪᱷᱩ ᱢᱚᱧᱡᱩ ᱢᱩᱨᱢᱩ ᱨᱮᱱ ᱰᱟᱱ ᱦᱟᱛ ᱵᱟᱢ ᱦᱟᱛ ᱱᱚᱝᱠᱟ ᱢᱮᱱᱟᱜ ᱠᱚᱣᱟ, ᱟᱹᱰᱤ ᱜᱮ ᱵᱷᱩᱜ ᱫᱟ ᱥᱟᱭᱤᱰ ᱠᱷᱚᱡ᱾ ᱴᱷᱤᱠ ᱜᱮᱭᱟ ᱜᱟᱛᱮ ᱠᱚ, ᱟᱹᱰᱤ ᱜᱮ ᱠᱚ ᱵᱷᱩᱜ ᱫᱟ᱾ ᱛᱚ ᱩᱱᱠᱩ ᱱᱟᱦᱟᱜ ᱱᱮᱠᱥᱴ ᱴᱟᱭᱤᱢ ᱵᱚᱱ ᱧᱮᱞ ᱠᱚᱣᱟ, ᱛᱮᱦᱮᱧ ᱱᱚᱣᱟ ᱵᱷᱤᱰᱤᱭᱳ ᱨᱮᱫᱚ ᱵᱟᱝ, ᱱᱤᱭᱟᱹ ᱯᱚᱨᱮ ᱨᱮᱱᱟᱜ ᱵᱷᱤᱰᱤᱭᱳ ᱨᱮ ᱱᱟᱦᱟᱜ᱾ ᱪᱚᱞᱚ ᱛᱟᱦᱞᱮ ᱚᱱᱟ ᱢᱚᱧᱡᱩ ᱢᱩᱨᱢᱩᱣᱟᱜ ᱡᱮᱴᱟ ᱨᱤᱯᱞᱮ ᱵᱷᱤᱰᱤᱭᱳ ᱦᱮᱡ ᱟᱠᱟᱱᱟ, ᱛᱚ ᱚᱱᱟ ᱨᱤᱯᱞᱮ ᱵᱷᱤᱰᱤᱭᱳ ᱢᱟᱲᱟᱝ ᱵᱚᱱ ᱧᱮᱞ ᱞᱟᱦᱟ ᱠᱟᱜ ᱞᱮᱜᱮ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱠᱟᱹᱴᱤᱡ ᱵᱚᱱ ᱧᱮᱞ ᱞᱟᱦᱟ ᱠᱟᱜ ᱞᱮᱜᱮ᱾ ᱴᱷᱤᱠ ᱜᱮᱭᱟ, ᱪᱚᱞᱚ᱾ ᱱᱚᱣᱟ ᱵᱷᱤᱰᱤᱭᱳ ᱚᱠᱟᱴᱟᱜ ᱥᱟᱹᱨᱤᱭᱟᱜ ᱠᱟᱱᱟ, ᱚᱱᱟᱜᱮ ᱯᱷᱮᱞᱟᱣ ᱛᱟᱵᱚᱱ ᱯᱮ᱾ ᱡᱟᱦᱟᱸᱭ ᱡᱩᱫᱤ ᱟᱞᱮᱭᱟᱜ ᱚᱠᱟᱴᱟᱜ ᱨᱚᱲᱟᱜ ᱡᱤᱱᱤᱥ ᱜᱟᱞᱟᱛ ᱛᱟᱹᱨᱤᱠᱟ ᱛᱮᱯᱮ ᱯᱮᱥ ᱞᱮᱠᱷᱟᱱ, ᱛᱚᱵᱮ ᱩᱱᱤ ᱫᱚ ᱛᱩᱨᱟᱱᱛ ᱠᱟᱹᱱᱩᱱᱤ ᱠᱟᱨᱣᱟᱭ ᱨᱮᱞᱮ ᱪᱟᱞᱟᱜ ᱟᱞᱮ᱾ ᱛᱚ ᱜᱟᱛᱮ ᱠᱚ, ᱯᱷᱟᱭᱱᱟᱞᱤ ᱯᱮ ᱧᱮᱞ ᱠᱮᱫ ᱛᱟᱵᱚᱱᱟ ᱡᱮ ᱢᱚᱧᱡᱩ ᱢᱩᱨᱢᱩ ᱪᱮᱫ ᱮ ᱢᱮᱱ ᱠᱮᱫᱟ, ᱵᱟᱭ ᱢᱮᱱ ᱠᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱟᱝᱢᱟ ᱵᱚᱞᱮ ᱯᱩᱞᱤᱥ ᱯᱨᱚᱥᱟᱥᱚᱱ ᱫᱟᱨᱟᱭ ᱛᱮ ᱩᱱᱤ ᱱᱤᱛᱚᱝ ᱠᱟᱨᱣᱟᱭ ᱦᱟᱛᱟᱣᱟᱭ᱾ ᱴᱷᱤᱠ ᱜᱮᱭᱟ ᱜᱟᱛᱮ ᱠᱚ, ᱠᱟᱨᱣᱟᱭ ᱦᱟᱛᱟᱣᱟ᱾ ᱚᱠᱚᱭ ᱠᱚ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣ ᱮᱫᱟ ᱩᱱᱤ ᱧᱩᱛᱩᱢ ᱨᱮ, ᱩᱱᱠᱩ ᱧᱩᱛᱩᱢ ᱨᱮ ᱠᱮᱥᱟ᱾ ᱴᱷᱤᱠ ᱜᱮᱭᱟ ᱜᱟᱛᱮ ᱠᱚ, ᱟᱭᱢᱟ ᱜᱚᱴᱮᱡ ᱩᱱᱠᱩ ᱯᱷᱮᱢᱮᱞᱤ ᱨᱮᱱ ᱦᱚᱸ ᱚᱱᱠᱟ ᱠᱚ ᱢᱮᱱ ᱠᱮᱫᱟ᱾ ᱴᱷᱤᱠ ᱜᱮᱭᱟ ᱜᱟᱛᱮ ᱠᱚ, ᱛᱚ ᱩᱱᱤ ᱞᱟᱹᱜᱤᱫ ᱛᱮᱜᱮ ᱵᱤᱥᱮᱥ ᱱᱚᱣᱟ ᱵᱷᱤᱰᱤᱭᱳ ᱫᱚ᱾ ᱜᱟᱛᱮ ᱠᱚ, ᱱᱚᱣᱟ ᱵᱷᱤᱰᱤᱭᱳ ᱩᱥᱟᱹᱨᱟ ᱩᱥᱟᱹᱨᱟ ᱥᱮᱭᱟᱨ ᱯᱮ, ᱥᱮᱭᱟᱨ ᱠᱟᱛᱮ ᱢᱚᱧᱡᱩ ᱢᱩᱨᱢᱩ ᱴᱷᱮᱱ ᱡᱟᱛᱮ ᱩᱥᱟᱹᱨᱟ ᱱᱚᱣᱟ ᱵᱷᱤᱰᱤᱭᱳ ᱥᱮᱴᱮᱨᱚᱜ ᱢᱟ᱾ ᱴᱷᱤᱠ ᱜᱮᱭᱟ ᱜᱟᱛᱮ ᱠᱚ, ᱤᱧ ᱱᱟᱦᱟᱜ ᱩᱱᱤ ᱧᱩᱛᱩᱢ ᱛᱮᱜᱮ ᱱᱚᱣᱟ ᱫᱚᱧ ᱵᱮᱱᱟᱣ ᱮᱫᱟ, ᱴᱷᱤᱠ ᱜᱮᱭᱟ᱾ ᱛᱚ ᱯᱷᱟᱭᱱᱟᱞᱤ ᱵᱚᱱ ᱟᱸᱡᱚᱢ ᱠᱮᱫᱟ ᱡᱮ ᱪᱮᱫ ᱮ ᱢᱮᱱ ᱠᱮᱫᱟ, ᱡᱮ ᱤᱭᱩᱴᱩᱵᱟᱨ ᱛᱤᱱᱟᱹᱜ ᱢᱮᱱᱟᱜ ᱠᱚᱣᱟ, ᱵᱟᱡᱮ ᱵᱟᱡᱮ ᱠᱚ ᱵᱷᱤᱰᱤᱭᱳ ᱠᱚ ᱵᱮᱱᱟᱣ ᱮᱫᱟ ᱩᱱᱤ ᱧᱩᱛᱩᱢ ᱨᱮ᱾ ᱮᱠ ᱫᱚ ᱟᱡ ᱞᱮᱴ ᱠᱟᱛᱮ ᱨᱤᱯᱞᱟᱭ ᱵᱷᱤᱰᱤᱭᱳ ᱟᱹᱜᱩ ᱠᱮᱫᱟ, ᱟᱨ ᱱᱤᱛᱚᱝ ᱫᱚ ᱟᱨᱦᱚᱸ ᱤᱭᱩᱴᱩᱵᱟᱨ ᱠᱚ ᱫᱷᱟᱢᱠᱤ ᱮᱢᱟ ᱠᱚ ᱠᱟᱱᱟ᱾ ᱟᱫᱚ ᱚᱱᱟ ᱠᱤ ᱵᱟᱛᱨᱟᱜ ᱠᱟᱱᱟ? ᱡᱩᱛᱩᱜ ᱠᱟᱱᱟ? ᱵᱟᱝ ᱡᱩᱛᱩᱜ ᱠᱟᱱᱟ᱾ ᱮᱠ ᱫᱚ ᱟᱢᱮᱢ ᱵᱷᱩᱞ ᱟᱠᱟᱫᱼᱟ, ᱟᱢᱟᱜ ᱜᱮ ᱵᱷᱩᱞ, ᱟᱢ ᱜᱮ ᱱᱮᱦᱚᱨᱚᱜ ᱫᱚᱨᱠᱟᱨ, ᱛᱚᱵᱮ ᱟᱢ ᱟᱞᱮ ᱪᱮᱛᱟᱱ ᱨᱮ ᱩᱞᱴᱟᱹᱢ ᱫᱚᱫᱚᱱ ᱠᱟᱱᱟ᱾ ᱟᱢ ᱡᱩᱫᱤᱢ ᱵᱷᱩᱞ ᱠᱟᱜ ᱠᱷᱟᱡ, ᱤᱠᱟᱹ ᱡᱩᱫᱤᱢ ᱠᱷᱚᱡ ᱞᱮᱱᱠᱷᱟᱡ, ᱛᱟᱦᱞᱮ ᱠᱳᱱᱳ ᱨᱚᱠᱚᱢ ᱵᱷᱟᱵᱮ ᱠᱳᱱᱳ ᱵᱮᱵᱚᱥᱛᱷᱟ ᱠᱟᱛᱮ ᱦᱟᱱᱛᱮ ᱱᱟᱛᱮ ᱠᱟᱛᱷᱟ ᱵᱟᱛᱨᱟ ᱡᱩᱛ ᱠᱟᱛᱮ ᱟᱢ ᱤᱠᱟᱹ ᱞᱮ ᱮᱢ ᱫᱟᱲᱮᱭᱟᱢᱟ᱾ ᱚᱱᱟ ᱦᱚᱸ ᱱᱤᱛ ᱦᱚᱸᱧ ᱢᱮᱱᱫᱟ, ᱮᱢ ᱫᱟᱲᱮᱭᱟᱢᱟ ᱞᱮ᱾ ᱫᱤᱥᱚᱢ ᱨᱮᱱ ᱦᱚᱲ ᱫᱚ ᱤᱱᱟᱹᱜ ᱫᱚ ᱵᱟᱠᱚ ᱱᱤᱨᱢᱟᱭᱟᱣᱟ, ᱴᱷᱤᱠ ᱜᱮᱭᱟ? ᱛᱚ ᱟᱢ ᱡᱮ ᱱᱚᱜᱼᱚᱭ ᱡᱮᱢ ᱢᱮᱱᱫᱟ ᱯᱩᱞᱤᱥ ᱱᱟ ᱯᱩᱞᱤᱥ ᱯᱨᱚᱥᱟᱥᱚᱱ ᱫᱟᱨᱟᱭ ᱫᱷᱟᱢᱠᱤᱢ ᱮᱢ ᱮᱫᱟ, ᱚᱠᱚᱭᱮᱢ ᱠᱮᱥᱮᱭᱟ? ᱟᱢ ᱚᱠᱚᱭᱮᱢ ᱠᱮᱥᱮᱭᱟ? ᱚᱠᱚᱭ? ᱤᱧ? ᱦᱟᱹᱱᱤ? ᱦᱟᱹᱱᱤ? ᱚᱠᱚᱭ? ᱚᱠᱚᱭᱮᱢ ᱠᱮᱥᱮᱭᱟ? ᱞᱟᱹᱭ ᱢᱮᱥᱮ, ᱤᱧ ᱚᱠᱚᱭᱮᱢ ᱠᱮᱥᱮᱭᱟ? ᱟᱨ ᱟᱢᱟᱜ ᱡᱮ ᱱᱟᱴᱤ ᱵᱷᱩᱴᱤ ᱤᱧ ᱡᱮ ᱱᱟᱴᱤ ᱵᱷᱩᱴᱤ ᱡᱮ ᱤᱧᱤᱧ ᱥᱩᱴᱩᱡ ᱠᱮᱫᱟ, ᱤᱧ ᱧᱟᱢ ᱟᱠᱟᱫ, ᱟᱞᱚᱢ ᱜᱩᱱᱟᱹᱱᱚᱜᱼᱟ ᱤᱧ ᱫᱚ ᱵᱟᱹᱧ ᱧᱟᱢ ᱟᱠᱟᱫ᱾ ᱡᱮ ᱪᱮᱫ ᱪᱤᱠᱟᱹᱜ ᱠᱟᱱᱟ ᱟᱢᱟᱜ ᱚᱸᱰᱮ ᱪᱮᱫ ᱪᱤᱠᱟᱹᱜ ᱠᱟᱱᱟ, ᱛᱚ ᱤᱧ ᱫᱚ ᱢᱚᱸᱡᱽ ᱛᱮᱜᱤᱧ ᱵᱟᱲᱟᱭᱟ᱾ ᱯᱟᱥᱮᱡ ᱟᱢ ᱵᱟᱢ ᱵᱟᱲᱟᱭᱟ ᱡᱮ ᱤᱧ ᱫᱚᱧ ᱚᱠᱚᱭ ᱠᱟᱱᱟ᱾ ᱴᱷᱤᱠ ᱜᱮᱭᱟ? ᱟᱢ ᱢᱮᱱᱫᱟ ᱯᱟᱥᱮᱡ ᱟᱹᱰᱤ ᱥᱤᱭᱟᱱᱟ ᱠᱟᱹᱱᱟᱹᱧ, ᱵᱟᱝ? ᱟᱹᱰᱤ ᱥᱤᱭᱟᱱᱟ ᱠᱟᱹᱱᱟᱹᱧ, ᱟᱹᱰᱤ ᱪᱟᱞᱟᱠ ᱜᱤᱭᱟᱹᱧ, ᱨᱤᱯᱞᱟᱭ ᱵᱷᱤᱰᱤᱭᱳᱧ ᱟᱹᱜᱩ ᱞᱮᱠᱷᱟᱡ ᱡᱮ ᱟᱨᱦᱚᱸ ᱫᱚᱵᱟᱨᱟ ᱞᱟᱦᱟ ᱞᱮᱠᱟ ᱦᱩᱭ ᱨᱩᱣᱟᱹᱲ ᱜᱚᱫᱚᱜᱼᱟ, ᱱᱚᱣᱟ ᱢᱟᱥᱚᱜᱚᱜ ᱠᱟᱱᱟ᱾ ᱟᱢ ᱫᱚ ᱵᱟᱹᱲᱤᱡ ᱢᱟᱲᱟᱝ ᱫᱚ ᱵᱟᱢ ᱵᱩᱡᱷᱟᱹᱣ ᱞᱮᱫᱟ᱾ ᱛᱚ ᱜᱟᱛᱮ ᱠᱚ, ᱞᱟᱹᱭ ᱯᱮ ᱠᱟᱹᱱᱟᱹᱧ, ᱱᱩᱠᱩ ᱚᱲᱟᱜ ᱯᱚᱨᱤᱵᱟᱨ ᱱᱤᱭᱮᱛᱮ ᱡᱮ ᱱᱚᱜᱼᱚᱭ ᱡᱮ ᱨᱤᱯᱞᱟᱭ ᱵᱷᱤᱰᱤᱭᱳ ᱟᱹᱜᱩ ᱠᱮᱫᱟᱭ, ᱱᱚᱣᱟ ᱪᱮᱫ ᱯᱮ ᱢᱚᱱᱮᱭᱮᱫᱟ? ᱪᱮᱫ ᱯᱮ ᱢᱚᱱᱮᱭᱮᱫᱟ? ᱱᱚᱣᱟ ᱠᱤ ᱥᱚᱴᱷᱤᱠ ᱠᱮᱫᱟᱭ ᱥᱮ ᱵᱷᱩᱞ ᱠᱮᱫᱟᱭ? ᱱᱚᱣᱟ ᱠᱚᱢᱮᱱᱴ ᱵᱚᱠᱥ ᱨᱮᱯᱮ ᱞᱟᱹᱭᱟᱹᱧᱟ, ᱴᱷᱤᱠ ᱜᱮᱭᱟ ᱜᱟᱛᱮ ᱠᱚ? ᱞᱟᱹᱭᱟᱹᱧᱟ ᱯᱮ, ᱵᱟᱲᱟᱭ ᱦᱚᱪᱚᱧᱟ ᱯᱮ, ᱵᱷᱩᱞᱮ ᱢᱮᱱ ᱠᱮᱫᱟ ᱥᱮ ᱥᱚᱴᱷᱤᱠᱮ ᱢᱮᱱ ᱠᱮᱫᱟ᱾ ᱛᱚ ᱤᱧ ᱫᱩᱧ ᱢᱮᱱᱟ, ᱛᱚ ᱟᱢ ᱡᱮ ᱢᱤᱫᱴᱮᱡ ᱤᱱᱰᱟᱥᱴᱨᱤ ᱨᱮ, ᱢᱤᱫᱴᱮᱡ ᱥᱚᱞᱤᱣᱩᱰ ᱤᱱᱰᱟᱥᱴᱨᱤ ᱨᱮᱢ ᱠᱟᱹᱢᱤ ᱠᱟᱱᱟ, ᱛᱚ ᱥᱚᱞᱤᱣᱩᱰ ᱤᱱᱰᱟᱥᱴᱨᱤ ᱨᱮᱢ ᱠᱟᱹᱢᱤ ᱠᱟᱱᱟ, ᱤᱱᱟᱹ ᱦᱚᱲ ᱢᱮᱱᱟᱜ ᱠᱚᱣᱟ, ᱥᱴᱤᱯᱟᱱ ᱫᱟ ᱢᱮᱱᱟᱭᱟ, ᱦᱮᱸ, ᱥᱚᱱᱛᱳᱥ ᱫᱟ ᱢᱮᱱᱟᱭᱟ, ᱦᱮᱸ, ᱛᱟᱨᱯᱚᱨᱮ ᱤᱞᱤᱭᱟᱥ ᱫᱟ ᱢᱮᱱᱟᱭᱟ, ᱱᱩᱠᱩ ᱠᱚ ᱱᱤᱭᱮᱛᱮ ᱢᱤᱫᱴᱮᱡ ᱵᱷᱤᱰᱤᱭᱳ ᱵᱮᱱᱟᱣ ᱠᱟᱛᱮ ᱟᱢ ᱥᱟᱢᱟᱱᱱᱚ ᱰᱮ ᱰᱮ ᱵᱷᱤᱰᱤᱭᱳ ᱵᱮᱱᱟᱣ ᱠᱟᱛᱮ ᱟᱢ ᱡᱩᱫᱤ ᱨᱤᱯᱞᱟᱭ ᱮᱢ ᱠᱚᱜᱼᱟ, ᱱᱚᱣᱟ ᱨᱤᱯᱞᱟᱭ ᱜᱮ ᱟᱜᱟᱨ ᱟᱢ ᱡᱩᱫᱤ ᱢᱚᱴᱟᱢᱩᱴᱤ 25 ᱫᱤᱱ ᱞᱟᱦᱟᱨᱮ, ᱱᱤᱛ ᱠᱷᱚᱡ 25 ᱫᱤᱱ ᱞᱟᱦᱟᱨᱮ, 26 ᱫᱤᱱ ᱞᱟᱦᱟᱨᱮ ᱡᱩᱫᱤᱢ ᱮᱢ ᱠᱚᱜᱼᱟ, ᱛᱟᱦᱚᱞᱮ ᱛᱤᱱᱟᱹᱜ ᱠᱟᱹᱢᱤ ᱨᱮ ᱞᱟᱜᱟᱣ ᱠᱚᱜᱼᱟ? ᱞᱟᱜᱟᱣ ᱠᱚᱜᱼᱟ ᱥᱮ ᱵᱟᱝ? ᱟᱨ ᱦᱮᱸ ᱜᱟᱛᱮ ᱠᱚ, ᱱᱚᱣᱟ ᱨᱮᱱᱟᱜ ᱵᱮᱯᱟᱨ ᱛᱮᱫᱚ ᱡᱮᱴᱟ ᱠᱚᱲᱟ ᱵᱚᱱ ᱧᱮᱞᱮ ᱠᱟᱱᱟ ᱥᱮ ᱵᱟᱝ, ᱤᱧᱟᱹᱜ ᱵᱷᱤᱰᱤᱭᱳ ᱨᱮᱦᱚᱸ ᱯᱮ ᱧᱮᱞ ᱵᱟᱲᱟ ᱟᱠᱟᱫᱮ ᱜᱮᱭᱟ, ᱛᱚᱵᱮ ᱱᱩᱭ ᱠᱚᱲᱟ ᱫᱚ ᱟᱥᱚᱞᱮ ᱤᱧ ᱫᱚ ᱥᱚᱴᱷᱤᱠ ᱠᱷᱚᱵᱚᱨ ᱜᱮ ᱮᱢ ᱨᱮᱱᱟᱜ ᱤᱧ ᱪᱮᱥᱴᱟᱭᱟ, ᱵᱷᱩᱞ ᱫᱚ ᱵᱟᱝ᱾ ᱤᱧ ᱫᱚ ᱵᱟᱹᱧ ᱢᱮᱱᱟ ᱡᱮ ᱤᱧ ᱟᱯᱮ ᱤᱧᱟᱹᱜ ᱠᱟᱛᱷᱟ ᱫᱟᱨᱟᱭ ᱛᱮ, ᱡᱮ ᱤᱧᱟᱹᱜ ᱠᱟᱛᱷᱟ ᱟᱸᱡᱚᱢ ᱠᱟᱛᱮ ᱟᱯᱮ ᱯᱮ ᱴᱷᱚᱠᱟᱜ ᱢᱟ, ᱤᱧ ᱫᱚ ᱵᱟᱹᱧ ᱠᱷᱚᱡᱚᱜᱼᱟ ᱱᱚᱣᱟ ᱫᱚ, ᱴᱷᱤᱠ ᱜᱮᱭᱟ ᱜᱟᱛᱮ? ᱤᱧ ᱫᱚ ᱵᱟᱹᱧ ᱠᱷᱚᱡᱚᱜᱼᱟ ᱡᱮ ᱟᱯᱮ ᱯᱮ ᱴᱷᱚᱠᱟᱜ ᱢᱟ ᱥᱮ ᱟᱹᱣᱲᱤ ᱨᱤᱯᱳᱨᱴ, ᱡᱷᱩᱴᱟ ᱨᱤᱯᱳᱨᱴ ᱤᱧ ᱮᱢᱟ ᱯᱮ ᱢᱟ᱾ ᱛᱚ ᱤᱧ ᱫᱚ ᱱᱤᱭᱟᱹ ᱜᱤᱧ ᱵᱟᱲᱟᱭ ᱟᱠᱟᱫᱼᱟ ᱡᱮ ᱩᱱᱤ ᱚᱠᱚᱭᱴᱟᱜ ᱠᱚᱲᱟ ᱟᱵᱚ 26 ᱡᱟᱱᱩᱣᱟᱨᱤ ᱫᱩᱢᱠᱟᱹ ᱨᱮ ᱯᱩᱞᱤᱥ ᱞᱟᱭᱤᱱ ᱨᱮᱵᱚᱱ ᱧᱮᱞ ᱞᱮᱫᱮᱭᱟ, ᱛᱚ ᱩᱱᱤ ᱠᱚᱲᱟ ᱠᱤᱱᱛᱩ ᱦᱚᱲ ᱠᱚᱲᱟ ᱫᱚ ᱵᱟᱭ ᱛᱟᱦᱮᱸ ᱠᱟᱱᱟ, ᱱᱚᱣᱟ ᱫᱚ ᱜᱮᱨᱮᱱᱴᱤ᱾ ᱴᱷᱤᱠ ᱜᱮᱭᱟ ᱜᱟᱛᱮ ᱠᱚ, ᱱᱚᱣᱟ ᱫᱚ ᱠᱚᱱᱯᱷᱟᱨᱢ, ᱱᱚᱣᱟ ᱫᱚ ᱠᱚᱱᱯᱷᱟᱨᱢ, ᱤᱧ ᱢᱮᱱᱫᱟ ᱠᱚᱱᱯᱷᱟᱨᱢ᱾ ᱢᱟᱱᱮ ᱤᱧ ᱡᱚᱛᱚ ᱴᱩᱠᱩ ᱤᱧ ᱱᱟᱴᱤ ᱜᱷᱚᱴᱤᱧ ᱜᱷᱟᱴᱟᱣ ᱠᱮᱫᱟ, ᱜᱷᱟᱴᱟᱣ ᱠᱟᱛᱮ ᱤᱧ ᱧᱮᱞ ᱠᱮᱫᱟ, ᱴᱷᱤᱠ ᱜᱮᱭᱟ, ᱛᱚ ᱩᱱᱤ ᱠᱚᱲᱟ ᱫᱚ ᱦᱚᱲ ᱠᱚᱲᱟ ᱫᱚ ᱵᱟᱭ ᱛᱟᱦᱮᱸ ᱠᱟᱱᱟ, ᱛᱚᱵᱮ ᱫᱤᱠᱩ ᱜᱮ ᱛᱟᱦᱮᱸ ᱠᱟᱱᱟ᱾ ᱛᱚᱵᱮ ᱟᱫᱚᱢ ᱦᱚᱲ ᱫᱚᱵᱚᱱ ᱢᱮᱱᱫᱟ ᱢᱩᱥᱞᱟᱹ ᱠᱟᱱᱟᱭ, ᱦᱮᱸ, ᱦᱩᱢᱩᱠ ᱠᱟᱱᱟᱭ, ᱫᱷᱩᱢᱩᱠ ᱠᱟᱱᱟᱭ, ᱵᱟᱝ, ᱩᱱᱤ ᱫᱚ ᱢᱩᱥᱞᱟᱹ ᱠᱚᱲᱟ ᱫᱚ ᱵᱟᱭ ᱛᱟᱦᱮᱸ ᱠᱟᱱᱟ, ᱟᱨ ᱦᱚᱲ ᱠᱚᱲᱟ ᱦᱚᱸ ᱵᱟᱭ ᱛᱟᱦᱮᱸ ᱠᱟᱱᱟ, ᱩᱱᱤ ᱫᱚ ᱠᱤᱱᱛᱩ ᱫᱤᱠᱩ ᱠᱚᱲᱟ ᱢᱤᱫᱴᱮᱡ ᱛᱟᱦᱮᱸ ᱠᱟᱱᱟ᱾ ᱴᱷᱤᱠ ᱜᱮᱭᱟ ᱜᱟᱛᱮ ᱠᱚ, ᱱᱚᱣᱟ ᱢᱚᱸᱡᱽ ᱛᱮ ᱞᱩᱛᱩᱨ ᱨᱮᱯᱮ ᱟᱸᱡᱚᱢ ᱫᱚᱦᱚ ᱠᱟᱜᱼᱟ, ᱫᱤᱠᱩ ᱠᱚᱲᱟ ᱜᱮ ᱛᱟᱦᱮᱸ ᱠᱟᱱᱟ᱾ ᱪᱤᱞᱤ ᱢᱚᱧᱡᱩᱫᱤ, ᱥᱟᱹᱨᱤ ᱥᱮ ᱱᱟᱥᱮᱧ ᱞᱟᱹᱭᱫᱟ? ᱢᱟ ᱱᱚᱣᱟ ᱨᱮᱱᱟᱜ ᱩᱛᱛᱚᱨ ᱮᱢᱟᱣᱟᱹᱧ ᱢᱮ, ᱥᱟᱹᱨᱤ ᱥᱮ ᱱᱟᱥᱮᱧ ᱢᱮᱱᱫᱟ? ᱡᱩᱫᱤ ᱡᱷᱩᱴ ᱤᱧ ᱢᱮᱱᱮᱫ ᱠᱟᱱ ᱠᱷᱟᱡ, ᱛᱟᱦᱞᱮ ᱤᱧᱮᱢ ᱢᱤᱛᱟᱹᱧᱟ᱾ ᱟᱢᱟᱜ ᱨᱤᱯᱞᱟᱭ ᱜᱮ ᱵᱟᱢ ᱟᱹᱜᱩᱭᱮᱫ ᱠᱟᱱ, ᱟᱫᱚ ᱪᱤᱠᱟᱹ ᱛᱮᱞᱮ ᱵᱩᱡᱷᱟᱹᱣ ᱛᱟᱢᱟ ᱟᱢᱟᱜ ᱪᱮᱫ ᱠᱟᱱᱟ ᱵᱟᱝ ᱠᱟᱱᱟ? ᱡᱟᱦᱟᱸ ᱞᱮᱠᱟᱛᱮ ᱤᱱᱟᱹ 25 ᱫᱤᱱ ᱯᱚᱨᱮ ᱢᱤᱫᱴᱮᱡ ᱨᱤᱯᱞᱟᱭ ᱮᱢ ᱟᱹᱜᱩ ᱠᱮᱫᱟ, ᱤᱱᱟᱹ ᱠᱟᱛᱷᱟ ᱯᱷᱮᱥᱵᱩᱠ ᱮᱠᱟᱣᱩᱱᱴ ᱢᱮᱱᱟᱜ ᱛᱟᱢᱟ, ᱤᱭᱩᱴᱩᱵᱽ ᱪᱮᱱᱮᱞ ᱮᱠᱟᱣᱩᱱᱴ ᱢᱮᱱᱟᱜ ᱛᱟᱢᱟ, ᱛᱚ ᱚᱠᱟᱭᱮᱱ ᱛᱟᱢᱟ ᱤᱱᱟᱹ ᱮᱠᱟᱣᱩᱱᱴ? ᱟᱨ ᱦᱮᱸ ᱜᱟᱛᱮ ᱠᱚ, ᱛᱚ ᱱᱩᱠᱩ ᱥᱚᱞᱤᱣᱩᱰ ᱤᱱᱰᱟᱥᱴᱨᱤ ᱨᱮᱱ ᱡᱮᱜᱩᱞᱳ ᱦᱚᱲ ᱢᱮᱱᱟᱜ ᱠᱚᱣᱟ, ᱤᱞᱤᱭᱟᱥ ᱫᱟ, ᱤᱞᱤᱭᱟᱥ ᱢᱟᱨᱟᱱᱰᱤ, ᱴᱤᱱᱟ, ᱦᱮᱸ, ᱯᱩᱱᱟᱢ ᱴᱩᱱᱟᱢ, ᱛᱟᱨᱯᱚᱨᱮ ᱥᱴᱤᱯᱟᱱ ᱫᱟ, ᱛᱟᱨᱯᱚᱨᱮ ᱱᱩᱭ ᱟᱵᱚᱨᱮᱱ ᱯᱷᱤᱞᱢ ᱯᱨᱚᱰᱭᱩᱥᱟᱨ ᱥᱚᱱᱛᱳᱥ ᱫᱟ, ᱴᱷᱤᱠ ᱜᱮᱭᱟ, ᱱᱩᱠᱩ ᱠᱚ ᱦᱚᱲ ᱫᱚ ᱯᱟᱥᱮ ᱡᱚᱛᱚ ᱴᱩᱠᱩ ᱟᱱᱫᱟᱡᱽ ᱵᱟᱲᱟᱭ ᱠᱟᱱ ᱛᱟᱦᱮᱱ ᱜᱮᱭᱟ ᱠᱚ᱾ ᱟᱨ ᱡᱩᱫᱤ ᱵᱟᱠᱚ ᱵᱟᱲᱟᱭ ᱠᱟᱱ ᱠᱷᱟᱡ, ᱞᱟᱦᱟ ᱠᱷᱚᱡ ᱡᱩᱫᱤ ᱵᱟᱠᱚ ᱵᱟᱲᱟᱭ ᱞᱮᱠᱷᱟᱡ, ᱛᱟᱦᱞᱮ ᱱᱚᱝᱠᱟ ᱫᱚ ᱡᱤᱛᱠᱟᱹᱨ ᱯᱷᱤᱞᱢ ᱠᱷᱚᱡ ᱫᱚ ᱚᱦᱚ ᱠᱚ ᱞᱮᱵᱮᱫ ᱩᱰᱩᱠ ᱠᱮᱭᱟ᱾ ᱴᱷᱤᱠ ᱜᱮᱭᱟ ᱜᱟᱛᱮ ᱠᱚ, ᱟᱨ ᱟᱞᱮ ᱤᱭᱩᱴᱩᱵᱟᱨ ᱡᱩᱫᱤ ᱡᱷᱩᱴ ᱞᱮ ᱢᱮᱱᱫᱟ, ᱢᱟᱱᱟᱜ ᱠᱟᱹᱱᱟᱹᱧ ᱟᱞᱮ ᱤᱭᱩᱴᱩᱵᱟᱨ ᱡᱷᱩᱴ ᱞᱮ ᱢᱮᱱᱫᱟ, ᱟᱹᱣᱲᱤᱭᱮᱫ ᱯᱮᱭᱟᱞᱮ, ᱴᱷᱚᱠᱟᱭᱮᱫ ᱯᱮᱭᱟᱞᱮ, ᱢᱟᱱᱟᱜ ᱠᱟᱹᱱᱟᱹᱧ᱾ ᱛᱚᱵᱮ ᱟᱞᱮ ᱡᱩᱫᱤ ᱡᱷᱩᱴ ᱞᱮ ᱢᱮᱱᱫᱟ, ᱪᱮᱠᱟ ᱩᱱᱠᱩ ᱟᱠᱚ ᱤᱱᱰᱟᱥᱴᱨᱤ ᱨᱮ ᱟᱠᱚ ᱚᱠᱚᱭ ᱥᱟᱶᱛᱮᱭ ᱠᱟᱹᱢᱤ ᱠᱟᱱᱟ, ᱚᱠᱚᱭ ᱥᱟᱶᱛᱮᱭ ᱠᱟᱹᱢᱤ ᱠᱟᱱᱟ, ᱩᱱᱠᱩ ᱦᱚᱸ ᱪᱮᱠᱟ ᱡᱷᱩᱴᱟ ᱜᱮᱭᱟ ᱠᱚ? ᱩᱱᱠᱩ ᱢᱟ ᱢᱤᱫ ᱡᱟᱭᱜᱟ ᱨᱮᱱ ᱛᱟᱦᱮᱱ ᱦᱚᱲ ᱠᱟᱱᱟ ᱠᱚ, ᱢᱤᱫ ᱥᱟᱶ ᱛᱮᱠᱚ ᱠᱟᱹᱢᱤᱭᱮᱫ ᱠᱟᱱ ᱛᱟᱦᱮᱱᱟ᱾ ᱛᱟᱦᱞᱮ ᱩᱱᱠᱩ ᱫᱚ ᱵᱮᱜᱚᱨ ᱵᱟᱲᱟᱭ ᱛᱮᱜᱮ ᱛᱟᱦᱞᱮ ᱚᱱᱟ ᱯᱷᱤᱞᱢ ᱤᱱᱰᱟᱥᱴᱨᱤ ᱠᱷᱚᱱ ᱫᱚᱠᱚ ᱩᱰᱩᱠ ᱠᱮᱫᱮᱭᱟ? ᱢᱟ ᱟᱪᱪᱷᱟ, ᱱᱚᱣᱟ ᱟᱯᱮ ᱜᱮ ᱵᱤᱪᱟᱹᱨ ᱯᱮ, ᱟᱯᱮ ᱜᱮ ᱞᱟᱹᱭ ᱯᱮ᱾ ᱤᱧ ᱫᱚ ᱡᱟ ᱢᱮᱱ ᱨᱮᱱᱟᱜ ᱤᱧ ᱢᱮᱱᱫᱟ, ᱛᱚ ᱟᱯᱮ ᱜᱩᱱᱟᱹᱱᱚᱜ ᱯᱮ ᱱᱟᱦᱟᱜ, ᱢᱟᱭᱤᱱᱰ ᱨᱮ ᱵᱩᱫᱽᱫᱷᱤ ᱮᱢ ᱠᱟᱛᱮ ᱛᱷᱚᱲᱟ ᱜᱩᱱᱟᱹᱱ ᱧᱚᱜᱚᱜ ᱯᱮ᱾ ᱠᱟᱨᱚᱱ ᱦᱩᱭᱩᱜ ᱠᱟᱱᱟ, ᱤᱧ ᱱᱟᱦᱟᱜ ᱞᱤᱧ ᱵᱷᱩᱞ ᱠᱮᱫᱟ᱾ ᱟᱯᱮᱧ ᱞᱟᱹᱭ ᱟᱯᱮ ᱠᱟᱱᱟ ᱱᱚᱣᱟ ᱠᱚ ᱵᱮᱯᱟᱨ ᱛᱮ, ᱛᱚ ᱤᱧ ᱱᱟᱦᱟᱜ ᱞᱤᱧ ᱵᱷᱩᱞ ᱠᱮᱫᱟ᱾ ᱛᱚ ᱤᱧ ᱡᱩᱫᱤᱧ ᱵᱷᱩᱞ ᱠᱮᱫ ᱠᱷᱟᱡ, ᱛᱟᱦᱞᱮ ᱩᱱᱠᱩ ᱟᱡ ᱥᱟᱶᱛᱮ ᱨᱮᱱ ᱡᱮᱴᱟ ᱢᱮᱱᱟᱜ ᱠᱚᱣᱟ, ᱟᱡ ᱥᱟᱶᱛᱮ ᱨᱮᱱ ᱠᱟᱹᱢᱤ ᱦᱚᱲ, ᱢᱚᱧᱡᱩ ᱢᱩᱨᱢᱩ ᱣᱟᱜ ᱵᱷᱩᱞ ᱫᱚ ᱦᱩᱭᱩᱜ ᱠᱟᱱᱟ, ᱚᱲᱟᱜ ᱯᱚᱨᱤᱵᱟᱨ ᱨᱮᱱ ᱦᱚᱲ ᱥᱟᱶᱛᱮ ᱵᱷᱤᱰᱤᱭᱳᱭ ᱟᱹᱜᱩ ᱠᱮᱫᱟ, ᱱᱤᱭᱟᱹ ᱜᱮ ᱟᱭᱟᱜ ᱵᱷᱩᱞ᱾ ᱟᱨ ᱦᱚᱸᱜᱼᱚᱭ ᱡᱮ ᱢᱮᱱ ᱠᱮᱫᱟ ᱡᱮ ᱵᱚᱞᱮ ᱯᱩᱞᱤᱥ ᱯᱨᱚᱥᱟᱥᱚᱱᱟᱜ ᱵᱮᱵᱚᱥᱛᱷᱟᱭ ᱦᱟᱛᱟᱣᱟᱭ, ᱛᱚ ᱚᱠᱚᱭ ᱪᱮᱛᱟᱱ ᱨᱮ ᱦᱟᱛᱟᱣᱟ? ᱟᱨᱮ, ᱱᱚᱣᱟ ᱵᱷᱤᱰᱤᱭᱳ ᱚᱠᱚᱭᱮ ᱵᱷᱟᱭᱨᱟᱞ ᱞᱮᱫ ᱛᱟᱢᱟ, ᱩᱱᱤ ᱢᱟᱲᱟᱝ ᱥᱟᱵ ᱞᱮᱢ, ᱛᱟᱨᱯᱚᱨᱮ ᱟᱞᱮ ᱴᱷᱮᱱ ᱟᱠᱨᱳᱥᱮᱢ ᱞᱟᱜᱟᱣᱟ, ᱴᱷᱤᱠ ᱜᱮᱭᱟ? ᱩᱱᱤ ᱜᱮ ᱵᱟᱢ ᱥᱟᱵ ᱫᱟᱲᱮ ᱠᱟᱣᱫᱮᱭᱟ ᱠᱷᱟᱱ ᱫᱚ ᱟᱞᱮᱢ ᱥᱟᱵ ᱞᱮᱭᱟ᱾ ᱛᱚ ᱟᱞᱮ ᱢᱟ ᱥᱚᱴᱷᱤᱠ ᱜᱮ ᱢᱟᱞᱮ ᱜᱟᱞᱢᱟᱨᱟᱜ ᱠᱟᱱ, ᱡᱟᱦᱟᱱᱟᱜ ᱮᱢᱚᱱ ᱡᱷᱩᱴᱟ ᱢᱟ ᱵᱟᱞᱮ ᱜᱟᱞᱢᱟᱨᱟᱜ ᱠᱟᱱᱟ᱾ ᱟᱨ ᱚᱠᱟᱴᱟᱜ ᱧᱮᱞ ᱧᱟᱢᱚᱜᱼᱟ ᱥᱚᱴᱷᱤᱠ, ᱟᱞᱮ ᱫᱚ ᱚᱱᱟ ᱜᱮᱞᱮ ᱜᱚᱞᱯᱚᱜᱼᱟ, ᱜᱟᱞᱢᱟᱨᱟᱜᱼᱟ, ᱴᱷᱤᱠ ᱜᱮᱭᱟ ᱜᱟᱛᱮ ᱠᱚ? ᱠᱟᱨᱚᱱ ᱱᱚᱜᱼᱚᱭ ᱡᱮ ᱩᱱᱤ ᱢᱮᱱᱫᱟ, ᱥᱟᱵ ᱦᱚᱪᱚ ᱯᱮᱭᱟᱹᱧ ᱥᱮ ᱟᱭᱤᱱᱤ ᱠᱟᱨᱣᱟᱭ ᱦᱟᱛᱟᱣᱟᱭ, ᱛᱚ ᱚᱠᱚᱭ ᱪᱮᱛᱟᱱ ᱨᱮ ᱦᱟᱛᱟᱣᱟᱭ? ᱚᱠᱚᱭ ᱪᱮᱛᱟᱱ ᱨᱮ? ᱟᱨ ᱢᱚᱧᱡᱩ ᱫᱤ, ᱞᱟᱹᱭ ᱫᱚᱦᱚᱣᱟᱢ ᱠᱟᱹᱱᱟᱹᱧ, ᱟᱢᱟᱜ ᱰᱤᱴᱮᱞᱥ ᱫᱚ ᱤᱧ ᱴᱷᱮᱱ ᱫᱚ ᱢᱚᱸᱡᱽ ᱛᱮᱜᱮ ᱢᱮᱱᱟᱜᱼᱟ᱾ ᱟᱞᱚᱢ ᱜᱩᱱᱟᱹᱱᱚᱜᱼᱟ ᱢᱮᱱᱛᱮ ᱡᱮ ᱵᱚᱞᱮ ᱤᱭᱩᱴᱩᱵᱟᱨ ᱠᱚᱲᱟ ᱠᱟᱱᱟᱭ ᱥᱮ ᱩᱱᱤ ᱫᱚ ᱪᱮᱫ ᱦᱚᱸ ᱵᱟᱭ ᱵᱟᱲᱟᱭᱟ, ᱚᱱᱟ ᱫᱚ ᱟᱞᱚᱢ ᱜᱩᱱᱟᱹᱱᱚᱜᱼᱟ᱾ ᱛᱚᱵᱮ ᱟᱢᱟᱜ ᱰᱤᱴᱮᱞᱥ ᱡᱮᱴᱟ ᱢᱮᱱᱟᱜᱼᱟ, ᱴᱷᱤᱠ ᱜᱮᱭᱟ? ᱟᱨ ᱡᱩᱫᱤ ᱟᱢ ᱡᱩᱫᱤ ᱟᱭᱤᱱᱚᱛᱚ ᱵᱷᱟᱵᱮ ᱟᱢ ᱡᱩᱫᱤ ᱠᱳᱱᱳ ᱯᱨᱚᱥᱟᱥᱚᱱᱟᱜ ᱡᱩᱫᱤ ᱥᱚᱦᱚᱡᱳᱜᱤᱛᱟᱢ ᱦᱟᱛᱟᱣ ᱠᱷᱟᱡ, ᱡᱩᱫᱤ ᱚᱱᱟ ᱢᱟ ᱟᱨᱦᱚᱸ ᱵᱷᱟᱞᱤᱜᱼᱟ᱾ ᱢᱮᱱ ᱯᱮ ᱪᱮᱫᱟᱜ? ᱛᱚ ᱠᱟᱨᱣᱟᱭ ᱡᱩᱫᱤ ᱦᱩᱭ ᱞᱮᱱᱠᱷᱟᱡ, ᱛᱟᱦᱞᱮ ᱚᱠᱚᱭᱴᱟᱜ ᱠᱚᱲᱟᱭ ᱛᱟᱦᱮᱸ ᱠᱟᱱᱟ, ᱩᱱᱤ ᱢᱟ ᱦᱟᱹᱡᱤᱨᱚᱜ ᱛᱮᱜᱮ ᱞᱟᱜᱟᱣ ᱮᱭᱟ᱾ ᱥᱮ ᱪᱮᱫ ᱯᱮ ᱢᱮᱱᱫᱟ? ᱦᱟᱹᱡᱤᱨᱚᱜ ᱛᱮᱜᱮ ᱞᱟᱜᱟᱣ ᱮᱭᱟ᱾ ᱫᱤᱠᱩ ᱠᱟᱱᱟᱭ, ᱰᱚᱢ ᱠᱟᱱᱟᱭ, ᱦᱟᱹᱰᱤ ᱠᱟᱱᱟᱭ, ᱪᱟᱢᱟᱨ ᱠᱟᱱᱟᱭ, ᱢᱩᱥᱞᱟᱹ ᱠᱟᱱᱟᱭ, ᱪᱤᱞᱤ ᱠᱟᱱᱟᱭ, ᱦᱚᱲ ᱠᱟᱱᱟᱭ, ᱪᱤᱞᱤ ᱠᱟᱱᱟᱭ, ᱡᱚᱛᱚ ᱱᱚᱰᱮ ᱥᱮᱴᱮᱨᱚᱜ ᱦᱩᱭᱩᱜ ᱛᱟᱭᱟ᱾ ᱡᱩᱫᱤ ᱠᱟᱨᱣᱟᱭ ᱦᱩᱭ ᱞᱮᱱᱠᱷᱟᱡ, ᱴᱷᱤᱠ ᱜᱮᱭᱟ, ᱠᱟᱨᱣᱟᱭ ᱦᱩᱭ ᱞᱮᱱᱠᱷᱟᱡ ᱢᱟ ᱟᱨᱦᱚᱸ ᱜᱮ ᱱᱟᱯᱟᱭᱚᱜ᱾ ᱱᱟᱯᱟᱭᱚᱜᱼᱟ ᱥᱮ ᱵᱟᱝᱟ? ᱱᱟᱯᱟᱭᱚᱜᱼᱟ᱾ ᱤᱧ ᱢᱮᱱᱫᱟ ᱱᱟᱯᱟᱭᱚᱜᱼᱟ ᱠᱟᱨᱣᱟᱭ ᱦᱩᱭ ᱞᱮᱱᱠᱷᱟᱡ᱾ ᱟᱫᱚ ᱦᱩᱭ ᱦᱚᱪᱚᱣᱟᱱ ᱜᱮ, ᱤᱧ ᱫᱚ ᱚᱱᱟᱧ ᱢᱮᱱᱫᱟ᱾ ᱢᱚᱧᱡᱩ ᱢᱩᱨᱢᱩ ᱫᱚ ᱯᱟᱥᱮᱡ ᱮ ᱵᱩᱡᱷᱟᱹᱣ ᱫᱟ, ᱱᱩᱠᱩ ᱤᱭᱩᱴᱩᱵᱟᱨ ᱥᱮ ᱱᱩᱠᱩ ᱚᱰᱤᱭᱮᱱᱥ ᱡᱮᱜᱩᱞᱳ ᱢᱮᱱᱟᱜ ᱠᱚᱣᱟ, ᱡᱚᱛᱚ ᱠᱚ ᱵᱚᱠᱟ ᱜᱮᱭᱟ ᱠᱚ, ᱚᱱᱟᱭ ᱜᱩᱱᱟᱹᱱᱚᱜ ᱠᱟᱱᱟ᱾ ᱱᱩᱠᱩ ᱯᱚᱨᱤᱵᱟᱨ ᱨᱮᱱ ᱦᱚᱲ ᱫᱚ ᱯᱨᱟᱭ ᱡᱚᱛᱚ ᱠᱚ ᱩᱱᱤᱭᱟᱜ ᱵᱮᱯᱟᱨ ᱛᱮᱠᱚ ᱵᱟᱲᱟᱭ ᱠᱟᱱ ᱛᱟᱦᱮᱱᱟ ᱡᱮ ᱟᱞᱮᱨᱮᱱ ᱠᱩᱲᱤ ᱫᱚ ᱫᱩᱢᱠᱟᱹ ᱨᱮ ᱛᱟᱦᱮᱱᱚᱜ ᱠᱟᱱ ᱛᱟᱦᱮᱱᱟ, ᱫᱩᱢᱠᱟᱹ ᱨᱮ ᱛᱟᱦᱮᱸ ᱠᱟᱛᱮ ᱡᱮ ᱢᱤᱫᱴᱮᱡ ᱫᱤᱠᱩ ᱠᱚᱲᱟ ᱥᱟᱶᱛᱮ ᱟᱨ ᱜᱟᱛᱮ ᱛᱟᱦᱮᱸ ᱠᱟᱱᱟ, ᱴᱷᱤᱠ ᱜᱮᱭᱟ᱾ ᱛᱚ ᱢᱤᱫᱴᱮᱡ ᱠᱚᱲᱟ ᱛᱮᱦᱮᱧ ᱤᱧᱟᱹᱜ ᱪᱮᱱᱮᱞ ᱨᱮ ᱠᱚᱢᱮᱱᱴ ᱠᱟᱛᱮ ᱠᱩᱞᱤ ᱟᱠᱟᱫᱤᱧᱟ, "ᱫᱟᱫᱟ, ᱥᱟᱹᱨᱤ ᱥᱮ ᱱᱟᱥᱤ, ᱥᱟᱹᱨᱤ ᱢᱟ, ᱥᱟᱹᱨᱤ ᱵᱟᱝ ᱱᱟᱥᱤ?" ᱛᱚ ᱤᱧ ᱟᱸᱡᱚᱢ ᱟᱠᱟᱫᱼᱟ ᱠᱟᱛᱷᱟᱭ 4 ᱥᱟᱞ ᱠᱷᱚᱡ ᱨᱤᱞᱮᱥᱚᱱᱥᱤᱯ ᱨᱮ ᱛᱟᱦᱮᱸ ᱠᱟᱱᱟ, ᱪᱮᱠᱟ ᱥᱟᱹᱨᱤ ᱜᱮ? ᱛᱚ ᱤᱧ ᱢᱮᱱᱫᱟ ᱜᱟᱛᱮ ᱠᱚ, ᱥᱟᱹᱨᱤ ᱜᱮ᱾ ᱩᱱᱤ ᱡᱮᱴᱟ ᱤᱧᱮ ᱠᱚᱲᱟᱭ ᱠᱩᱞᱤ ᱟᱠᱟᱫᱤᱧᱟ, ᱡᱟᱭᱦᱳᱠ ᱠᱚᱢᱮᱱᱴ ᱤᱧ ᱩᱫᱩᱜ ᱟᱯᱮᱭᱟ ᱱᱟᱦᱟᱜ, ᱥᱟᱶᱛᱮ ᱥᱠᱨᱤᱱ ᱨᱮᱧ ᱩᱫᱩᱜ ᱟᱯᱮᱭᱟ ᱱᱟᱦᱟᱜ, ᱥᱟᱶᱛᱮ ᱥᱠᱨᱤᱱ ᱨᱮᱧ ᱩᱫᱩᱜ ᱟᱯᱮ ᱠᱟᱱᱟ᱾ ᱡᱮ ᱱᱩᱭ ᱠᱚᱲᱟ ᱯᱮ ᱧᱮᱞ ᱧᱟᱢᱮ ᱠᱟᱱ ᱜᱮᱭᱟ, ᱱᱩᱭ ᱠᱚᱲᱟ ᱯᱮ ᱧᱮᱞ ᱧᱟᱢᱮ ᱠᱟᱱ ᱜᱮᱭᱟ ᱥᱟᱭᱤᱰ ᱨᱮ, ᱴᱷᱤᱠ ᱜᱮᱭᱟ᱾ ᱱᱩᱭ ᱠᱚᱲᱟ ᱠᱤᱱᱛᱩ ᱠᱚᱢᱮᱱᱴ ᱨᱮ ᱠᱩᱞᱤ ᱟᱠᱟᱫᱤᱧᱟ ᱡᱮ, "ᱫᱟᱫᱟ, ᱡᱮ 4 ᱥᱟᱞ ᱠᱷᱚᱱ ᱨᱤᱞᱮᱥᱚᱱᱥᱤᱯ ᱨᱮ ᱛᱟᱦᱮᱸ ᱠᱟᱱᱟ, ᱥᱟᱹᱨᱤ ᱵᱟᱝ ᱱᱟᱥᱤ?" ᱦᱮᱸ, ᱱᱚᱣᱟ ᱫᱚ ᱥᱟᱹᱨᱤ ᱠᱟᱱ ᱜᱮᱭᱟ, ᱠᱟᱨᱚᱱ 2018 ᱥᱟᱞ ᱠᱷᱚᱱ ᱩᱱᱤ ᱠᱚᱲᱟ ᱫᱤᱠᱩ ᱠᱚᱲᱟ ᱥᱟᱶᱛᱮ ᱨᱤᱞᱮᱥᱚᱱᱥᱤᱯ ᱨᱮ ᱛᱟᱦᱮᱸ ᱠᱟᱱᱟ᱾ ᱱᱚᱣᱟ ᱧᱩᱛᱩᱢ ᱞᱟᱹᱭ ᱞᱮᱠᱷᱟᱡ ᱵᱟᱛᱨᱟᱜᱼᱟ ᱥᱮ ᱵᱟᱝ ᱵᱟᱛᱨᱟᱜᱼᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱛᱚ ᱧᱩᱛᱩᱢ ᱫᱚᱧ ᱵᱟᱲᱟᱭ ᱜᱮᱭᱟ, ᱴᱷᱤᱠ ᱜᱮᱭᱟ ᱜᱟᱛᱮ ᱠᱚ᱾ ᱟᱪᱪᱷᱟ, ᱛᱷᱚᱲᱟ ᱵᱚᱱ ᱧᱮᱞ ᱧᱚᱜ ᱠᱟᱜ ᱞᱮᱜᱮ᱾ ᱧᱩᱛᱩᱢ ᱫᱚᱧ ᱵᱟᱲᱟᱭ ᱜᱮᱭᱟ, ᱟᱨ ᱟᱛᱳ ᱚᱲᱟᱜ ᱠᱚ ᱚᱠᱟᱨᱮ ᱠᱟᱱᱟ, ᱱᱟᱴᱤ ᱵᱷᱩᱴᱤ ᱡᱚᱛᱚ ᱵᱩᱡᱷᱟᱹᱣ ᱫᱚ ᱦᱩᱭ ᱠᱟᱱ ᱜᱮᱭᱟ, ᱵᱚᱞᱮ ᱵᱟᱝ ᱫᱚ ᱵᱟᱝ, ᱵᱟᱲᱟᱭ ᱠᱟᱱ ᱜᱮᱭᱟ ᱡᱮ ᱵᱚᱞᱮ ᱛᱤᱱᱟᱹᱜ ᱥᱟᱞ ᱠᱷᱚᱱ ᱜᱟᱛᱮ ᱢᱮᱱᱟᱭᱟ, ᱚᱠᱚᱭ ᱥᱚᱸᱜᱮ ᱢᱮᱱᱟᱭᱟ, ᱴᱷᱤᱠ ᱜᱮᱭᱟ, ᱟᱨ ᱚᱠᱟ ᱨᱮ ᱛᱟᱭ ᱚᱲᱟᱜ, ᱟᱨ ᱩᱱᱠᱩ ᱢᱚᱧᱡᱩ ᱢᱩᱨᱢᱩ ᱛᱟᱠᱚ ᱚᱲᱟᱜ ᱦᱚᱸᱭ ᱦᱮᱡ ᱟᱠᱟᱱᱟ ᱩᱱᱤ ᱠᱚᱲᱟ, ᱢᱚᱧᱡᱩ ᱢᱩᱨᱢᱩ ᱛᱟᱠᱚ ᱚᱲᱟᱜ ᱦᱚᱸᱭ ᱦᱮᱡ ᱵᱟᱲᱟᱣ ᱠᱟᱱᱟ, ᱢᱤᱫ ᱵᱟᱨ ᱯᱮ ᱫᱚᱢᱮ ᱦᱮᱡ ᱵᱟᱲᱟᱣ ᱠᱟᱱᱟ᱾ ᱟᱠᱚ ᱯᱚᱨᱤᱵᱟᱨ ᱯᱷᱮᱢᱮᱞᱤ ᱨᱮᱱ ᱡᱚᱛᱚ ᱦᱚᱲ ᱯᱨᱟᱭ ᱠᱚ ᱵᱟᱲᱟᱭᱟ ᱟᱡ ᱫᱤᱫᱤ ᱟᱡ ᱛᱮᱧᱟᱝ ᱟᱹᱰᱤ ᱥᱟᱹᱵᱩᱛ ᱠᱚ ᱢᱚᱱᱮᱜ ᱠᱟᱱᱟ᱾ ᱟᱨ ᱟᱹᱰᱤ ᱢᱚᱡᱽ ᱠᱚ ᱞᱟᱹᱭᱚᱜ ᱠᱟᱱᱟ ᱵᱷᱤᱰᱤᱭᱳ ᱨᱮ, ᱨᱤᱯᱞᱮ ᱵᱷᱤᱰᱤᱭᱳ ᱟᱹᱜᱩ ᱨᱮ ᱟᱹᱰᱤ ᱢᱚᱡᱽ ᱠᱚ ᱞᱟᱹᱭᱚᱜ ᱠᱟᱱᱟ᱾ ᱟᱞᱮᱨᱮᱱ ᱠᱚ, ᱟᱠᱚ ᱦᱚᱸ ᱢᱟ ᱢᱚᱡᱽ ᱠᱚ ᱞᱟᱹᱭᱚᱜ ᱠᱟᱱᱟ, ᱯᱞᱟᱥ ᱩᱱᱤ ᱟᱠᱚᱨᱮᱱ ᱠᱩᱲᱤ ᱦᱚᱸ ᱢᱚᱡᱽ ᱠᱚ ᱞᱟᱹᱭ ᱠᱟᱱᱟ᱾ ᱦᱮᱸ, ᱛᱚ ᱟᱠᱚᱨᱮᱱ ᱠᱩᱲᱤ ᱦᱚᱸ ᱢᱚᱡᱽ ᱠᱚ ᱞᱟᱹᱭ ᱠᱟᱱᱟ ᱡᱮ ᱟᱹᱰᱤ ᱢᱚᱡᱽ, ᱵᱟᱭ ᱱᱚᱝᱠᱟᱱ ᱛᱟᱞᱮᱭᱟ, ᱵᱟᱭ ᱱᱚᱝᱠᱟᱱ ᱛᱟᱞᱮᱭᱟ᱾ ᱠᱤᱱᱛᱩ ᱚᱛᱷᱚᱪᱚ ᱩᱱᱠᱩ ᱫᱚ, ᱚᱲᱟᱜ ᱯᱚᱨᱤᱵᱟᱨ ᱨᱮᱱ ᱦᱚᱲ ᱫᱚ ᱡᱚᱛᱚ ᱦᱚᱲ ᱠᱚ ᱵᱟᱲᱟᱭ ᱜᱮᱭᱟ ᱡᱮ ᱟᱞᱮᱨᱮᱱ ᱠᱩᱲᱤ ᱫᱚ ᱩᱱᱤ ᱫᱤᱠᱩ ᱠᱚᱲᱟ ᱥᱚᱸᱜᱮ ᱨᱚᱲ ᱫᱟᱭ ᱥᱮ ᱜᱟᱛᱮ ᱢᱮᱱᱟᱭᱟ, ᱱᱚᱝᱠᱟ ᱦᱚᱸ ᱢᱮᱱ ᱜᱟᱱᱚᱜᱼᱟ᱾ ᱠᱟᱨᱚᱱ ᱦᱩᱭᱩᱜ ᱠᱟᱱᱟ ᱡᱮᱦᱮᱛᱩ ᱩᱱᱠᱩ ᱚᱲᱟᱜ ᱦᱮᱡ ᱵᱟᱲᱟ ᱟᱠᱟᱱᱟ, ᱦᱮᱡ ᱵᱟᱲᱟ ᱠᱟᱛᱮ ᱫᱟᱠᱟ ᱩᱛᱩᱭ ᱡᱚᱢ ᱠᱟᱜ, ᱯᱮᱲᱟ ᱪᱟᱞᱟᱣ ᱟᱠᱟᱱᱟᱭ, ᱛᱮᱦᱮᱧ ᱩᱱᱠᱩ ᱢᱚᱡᱽ ᱛᱮᱜᱮ ᱠᱚ ᱵᱟᱲᱟᱭᱟ᱾ ᱛᱮᱦᱮᱧ ᱫᱚ ᱠᱟᱛᱷᱟᱭ ᱰᱤᱜᱽᱞᱟᱨ ᱮᱱ ᱠᱟᱨᱚᱱ ᱛᱮ, ᱟᱨᱦᱚᱸ ᱡᱤᱛᱠᱟᱹᱨ ᱯᱷᱤᱞᱢ ᱠᱷᱚᱡ, ᱠᱷᱟᱥ ᱠᱟᱛᱮ ᱡᱤᱛᱠᱟᱹᱨ ᱯᱷᱤᱞᱢ ᱠᱷᱚᱡ ᱞᱮᱵᱮᱫ ᱩᱰᱩᱠ ᱯᱚᱨᱮ ᱨᱮᱜᱮ ᱛᱚ ᱱᱚᱣᱟ ᱨᱤᱯᱞᱮ ᱵᱷᱤᱰᱤᱭᱳ ᱫᱚ ᱦᱮᱡ ᱠᱟᱱᱟ᱾ ᱢᱟ ᱦᱟᱸᱜ ᱧᱮᱞ ᱯᱮ ᱱᱟᱦᱟᱜ, ᱤᱧ ᱵᱮᱱᱟᱣ ᱟᱠᱟᱫᱼᱟ ᱱᱤᱭᱟᱹ ᱞᱟᱦᱟ ᱵᱷᱤᱰᱤᱭᱳ ᱨᱮ᱾ ᱛᱚ ᱡᱤᱛᱠᱟᱹᱨ ᱯᱷᱤᱞᱢ ᱠᱷᱚᱡ ᱡᱚᱠᱷᱚᱱ ᱠᱚ ᱩᱰᱩᱠ ᱠᱮᱫᱟ, ᱛᱚᱠᱷᱚᱱ ᱠᱷᱟᱡ ᱤᱱᱟᱹ ᱯᱚᱨᱮ ᱠᱷᱟᱡ ᱜᱮ ᱨᱤᱯᱞᱮ ᱵᱷᱤᱰᱤᱭᱳ ᱠᱚ ᱩᱰᱩᱠ ᱠᱮᱫᱟ᱾ ᱴᱷᱤᱠ ᱜᱮᱭᱟ ᱜᱟᱛᱮ ᱠᱚ᱾ ᱛᱚ ᱜᱟᱛᱮ ᱠᱚ, ᱛᱟᱦᱞᱮ ᱮᱦᱚᱵ ᱠᱷᱚᱡ ᱢᱩᱪᱟᱹᱫ ᱫᱷᱟᱹᱨᱤᱡ ᱢᱚᱡᱽ ᱛᱮ ᱧᱮᱞ ᱛᱟᱵᱚᱱ ᱯᱮ, ᱱᱤᱭᱟᱹ ᱜᱤᱧ ᱟᱥᱚᱜ ᱠᱟᱱᱟ᱾ ᱛᱚ ᱪᱚᱞᱚ ᱛᱟᱦᱞᱮ ᱛᱮᱦᱮᱧ ᱫᱚ ᱱᱤᱝᱠᱟ ᱜᱮ᱾ ᱟᱨ ᱱᱮᱠᱥᱴ ᱵᱷᱤᱰᱤᱭᱳ, ᱟᱨ ᱦᱮᱸ ᱜᱟᱛᱮ ᱠᱚ, ᱱᱩᱠᱩ ᱡᱮᱴᱟ ᱥᱟᱭᱤᱰ ᱨᱮᱱ ᱪᱟᱢᱪᱟ ᱢᱮᱱᱟᱜ ᱠᱚᱣᱟ, ᱥᱮᱛᱟ ᱞᱮᱠᱟ ᱠᱚ ᱵᱷᱩᱜ ᱵᱟᱲᱟᱭᱮᱫᱟ, ᱛᱚ ᱱᱩᱠᱩ ᱥᱟᱭᱤᱰ ᱨᱮᱱ ᱪᱟᱢᱪᱟ ᱫᱚ ᱵᱚᱱ ᱧᱮᱞ ᱠᱚᱣᱟ ᱱᱟᱦᱟᱜ ᱱᱮᱠᱥᱴ ᱵᱷᱤᱰᱤᱭᱳ ᱨᱮ, ᱛᱮᱦᱮᱧ ᱫᱚ ᱵᱟᱝᱟ, ᱛᱮᱦᱮᱧ ᱵᱷᱤᱰᱤᱭᱳ ᱞᱟᱹᱴᱩᱜ ᱠᱟᱱᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾